ᱦᱩᱭ ᱫᱟᱲᱮᱭᱟᱜᱼᱟ ᱚᱱᱠᱟ ᱠᱚ ᱯᱟᱞᱴᱤ ᱫᱟᱲᱮᱭᱟᱜᱼᱟ, ᱱᱚᱛᱮ ᱦᱚᱸᱠᱚ ᱯᱟᱞᱴᱤ ᱫᱟᱲᱮᱭᱟᱜᱼᱟ᱾ ᱱᱩᱠᱩ ᱛᱩᱲᱩᱠ ᱠᱚᱣᱟᱜ ᱟᱹᱰᱤ ᱨᱚᱠᱚᱢ ᱵᱩᱫᱽᱫᱷᱤ ᱢᱮᱱᱟᱜᱼᱟ᱾ ᱱᱩᱠᱩ ᱫᱚ ᱵᱩᱫᱽᱫᱷᱤ ᱛᱮᱠᱚ ᱪᱟᱞᱟᱜ ᱠᱟᱱᱟ, ᱟᱵᱚ ᱫᱚ ᱫᱟᱲᱮ ᱛᱮᱵᱚᱱ ᱪᱟᱞᱟᱜ ᱠᱟᱱᱟ, ᱛᱟᱭ ᱛᱚ? ᱱᱮᱜᱼᱮ ᱱᱤᱝᱠᱟᱹ ᱜᱮ ᱯᱟᱨᱛᱷᱚᱠ᱾ ᱱᱚᱜᱼᱚ ᱱᱚᱝᱠᱟ ᱨᱳᱰ ᱥᱟᱭᱤᱰ ᱨᱮ ᱠᱷᱮᱛ ᱛᱟᱦᱮᱸ ᱠᱟᱱ ᱛᱟᱠᱚᱣᱟ, ᱴᱷᱤᱠ ᱱᱚᱝᱠᱟ ᱨᱳᱰ ᱛᱟᱠᱚᱣᱟ ᱠᱷᱮᱛ ᱠᱟᱱᱟ, ᱟᱵᱚ ᱦᱚᱲᱟᱜ ᱜᱮ᱾ ᱟᱫᱚ ᱩᱱᱠᱩ ᱠᱚ ᱢᱮᱱᱫᱟ, ᱱᱚᱣᱟ ᱢᱟ ᱟᱞᱮ ᱵᱟᱯ ᱫᱟᱫᱩ ᱠᱷᱚᱡ ᱢᱮᱱᱟᱜᱼᱟ, ᱵᱟᱹᱲᱛᱤ ᱜᱮᱭᱟ, ᱢᱚᱴᱟᱢᱩᱴᱤ 2 ᱵᱤᱜᱷᱟᱹ ᱜᱟᱱ ᱠᱷᱮᱛ ᱦᱩᱭᱩᱜᱼᱟ᱾ ᱚᱱᱟ ᱫᱚ ᱪᱮᱫ ᱠᱚ ᱪᱤᱠᱟ ᱠᱮᱫᱟ, ᱩᱱᱠᱩ ᱨᱮᱱ ᱜᱚᱲᱚᱢ ᱜᱤᱫᱽᱨᱟᱹ ᱠᱚ ᱜᱟᱡᱟᱲ ᱜᱮᱭᱟ ᱡᱮᱦᱮᱛᱩ, ᱚᱲᱟᱜ ᱠᱮᱫᱟ ᱠᱚ᱾ ᱟᱫᱚ ᱩᱱᱠᱩ ᱨᱮᱱ ᱣᱟᱨᱤᱥ ᱠᱚ ᱚᱱᱠᱟ ᱢᱮᱱᱟᱜ ᱠᱚᱣᱟ, ᱟᱭᱢᱟ ᱰᱷᱮᱨ ᱠᱚ ᱡᱟᱣᱨᱟ ᱟᱠᱟᱱᱟ, ᱢᱚᱴᱟᱢᱩᱴᱤ 60-70 ᱡᱚᱱᱟ ᱱᱮᱣᱛᱟ ᱯᱮᱲᱟ ᱠᱚ ᱟᱨ ᱢᱤᱫ ᱵᱟᱨ ᱴᱚᱞᱟ ᱨᱮᱱ ᱠᱚ ᱜᱚᱲᱚ ᱟᱠᱟᱫ ᱠᱚᱣᱟ᱾ ᱛᱚᱵᱮ ᱚᱸᱰᱮ ᱪᱮᱫ ᱠᱚ ᱪᱤᱠᱟ ᱠᱮᱫᱟ ᱫᱤᱠᱩ ᱠᱚ? ᱩᱱᱠᱩ ᱠᱚ ᱚᱲᱟᱜ ᱫᱟ ᱫᱷᱟᱢᱟᱫᱷᱚᱢ, ᱟᱨ ᱫᱤᱠᱩ ᱫᱟᱞᱟᱞ ᱫᱚ ᱪᱮᱫ ᱠᱚ ᱪᱤᱠᱟ ᱠᱮᱫᱟ? ᱱᱚᱜᱼᱚ ᱱᱚᱝᱠᱟ ᱥᱩᱨ ᱯᱷᱮᱰ ᱠᱟᱱᱟ ᱡᱮᱦᱮᱛᱩ ᱨᱳᱰ ᱯᱷᱮᱰ ᱨᱮ, ᱩᱱᱠᱩ ᱫᱤᱠᱩ ᱫᱚ ᱪᱮᱫ ᱠᱚ ᱪᱤᱠᱟ ᱠᱮᱫᱟ? ᱴᱟᱭᱟᱨ ᱠᱚᱠᱚ ᱟᱹᱜᱩ ᱠᱮᱫᱟ, ᱟᱨ ᱪᱮᱫ ᱠᱚ ᱥᱟᱦᱟᱱ ᱠᱚᱠᱚ ᱟᱹᱜᱩ ᱠᱮᱫᱟ, ᱨᱳᱰ ᱛᱟᱞᱟ ᱨᱮᱠᱚ ᱡᱷᱩᱸᱰᱤ ᱠᱮᱫᱟ, ᱟᱨ ᱦᱟᱱᱛᱮ ᱱᱟᱛᱮ ᱜᱟᱹᱰᱤ ᱡᱟᱢ ᱮᱱᱟ᱾ ᱛᱟᱦᱚᱞᱮ ᱠᱷᱟᱱ ᱫᱚ ᱪᱮᱫ ᱠᱚ ᱪᱤᱠᱟᱹᱭᱟ? ᱟᱨ ᱯᱩᱞᱤᱥ ᱠᱚ ᱦᱟᱱᱛᱮ ᱱᱟᱛᱮ ᱠᱷᱚᱡ ᱠᱚ ᱦᱮᱡ ᱮᱱᱟ, DI ᱠᱚ ᱪᱤᱞᱤ ᱠᱚᱠᱚ ᱦᱮᱡ ᱮᱱᱟ, ᱩᱱᱠᱩ ᱪᱮᱫ ᱠᱚ ᱢᱮᱱᱫᱟ? ᱟᱨ ᱩᱞᱴᱟᱹᱣ ᱛᱮ ᱯᱩᱞᱤᱥ ᱩᱱᱠᱩ ᱛᱩᱲᱩᱠ ᱠᱚᱜᱮ, ᱩᱱᱠᱩ ᱫᱤᱠᱩ ᱪᱮᱫ ᱠᱚ ᱢᱮᱱᱫᱟ? ᱡᱮ ᱩᱱᱠᱩ ᱚᱪᱚᱜ ᱠᱚᱯᱮ, ᱛᱚᱵᱮ ᱟᱞᱮ ᱞᱮ ᱱᱚᱣᱟ ᱡᱟᱭᱜᱟ ᱞᱮ ᱛᱷᱤᱨᱩᱜᱼᱟ, ᱵᱟᱠᱷᱟᱱ ᱵᱟᱞᱮ ᱛᱷᱤᱨᱩᱜᱼᱟ᱾ ᱵᱟᱥᱛᱚᱵ ᱜᱚᱴᱟ ᱱᱚᱣᱟ ᱵᱟᱲᱟ ᱢᱩᱥᱠᱤᱞ ᱠᱟᱛᱷᱟ᱾ ᱦᱚᱲ ᱠᱚ ᱚᱪᱚᱜ ᱦᱚᱪᱚ ᱠᱚᱣᱟ, ᱛᱚᱵᱮ ᱩᱱᱠᱩ ᱠᱚ ᱛᱷᱤᱨᱩᱜᱼᱟ᱾ ᱟᱨ ᱩᱱᱠᱩ ᱵᱟᱠᱚ ᱚᱪᱚᱜᱚᱜ ᱠᱟᱱᱟ᱾ ᱠᱷᱟᱱ ᱫᱚ ᱪᱮᱫ ᱠᱚ ᱪᱤᱠᱟ ᱠᱮᱫᱟ? ᱩᱱᱠᱩ ᱟᱨᱦᱚᱸ ᱥᱚᱸᱜᱮ ᱥᱚᱸᱜᱮ ᱛᱮ ᱪᱮᱫ ᱠᱚ ᱪᱤᱠᱟ ᱠᱮᱫᱟ? 9ᱴᱟ 10ᱴᱟ ᱥᱚᱢᱚᱭ ᱠᱚ ᱫᱷᱩᱨᱟᱹᱣ ᱞᱮᱱᱟ᱾ 3ᱴᱟ 4ᱴᱟ ᱥᱚᱢᱚᱭ ᱫᱚ ᱪᱮᱫ ᱠᱚ ᱪᱤᱠᱟ ᱠᱮᱫᱟ? ᱵᱚᱞᱮ ᱢᱟᱭᱠᱤᱝ ᱠᱮᱫᱟ ᱠᱚ, ᱱᱚᱣᱟ ᱠᱷᱮᱛ ᱫᱚᱞᱮ 44 ᱠᱮᱫᱟ᱾ ᱚᱱᱠᱟ ᱠᱚ ᱢᱟᱭᱠᱤᱝ ᱠᱮᱫᱟ, ᱮᱱᱛᱮᱦᱚᱸ ᱵᱟᱠᱚ ᱚᱪᱚᱜᱚᱜ ᱠᱟᱱ ᱠᱷᱟᱡ ᱪᱮᱫ ᱠᱚ ᱪᱤᱠᱟ ᱠᱮᱫᱟ? ᱡᱟᱹᱥᱛᱤ ᱚᱠᱚᱭ ᱨᱮᱯ ᱠᱚ ᱟᱹᱜᱩ ᱠᱮᱫ ᱠᱚᱣᱟ, ᱫᱮ ᱢᱟᱹᱞᱤᱭᱟᱹ ᱠᱚ ᱫᱟᱞ ᱠᱮᱫ ᱠᱚᱣᱟ, ᱵᱟᱥ ᱠᱚᱨᱮ ᱠᱚ ᱚᱨ ᱞᱟᱫᱮ ᱠᱮᱫ ᱠᱚᱣᱟ ᱟᱨ ᱠᱚ ᱢᱚᱸᱰᱷᱟ ᱠᱮᱫ ᱠᱚᱣᱟ᱾ ᱢᱚᱸᱰᱷᱟ ᱠᱮᱫ ᱠᱚ ᱠᱷᱟᱡ ᱠᱚ, ᱛᱟᱦᱞᱮ ᱤᱧ ᱫᱚ ᱵᱟᱹᱧ ᱛᱟᱦᱮᱸ ᱠᱟᱱᱟ, ᱤᱧ ᱦᱚᱸ ᱠᱚ ᱯᱷᱳᱱ ᱟᱹᱫᱤᱧᱟ᱾ ᱦᱮᱡ ᱱᱟᱹᱧ, ᱦᱮᱡ ᱥᱟᱶ ᱥᱟᱶ ᱛᱮᱜᱮ ᱠᱚ ᱞᱟᱹᱭ ᱟᱹᱫᱤᱧᱟ, ᱦᱚᱲ ᱠᱚ ᱤᱫᱤ ᱪᱟᱵᱟ ᱠᱮᱫ ᱠᱚᱣᱟ᱾ ᱟᱫᱚ ᱵᱚᱲᱚ ᱵᱟᱹᱵᱩᱧ ᱯᱷᱳᱱ ᱟᱫᱮᱭᱟ, ᱵᱚᱲᱚ ᱵᱟᱹᱵᱩᱭ ᱯᱷᱳᱱ ᱠᱟᱛᱮ ᱫᱚ ᱢᱮᱱᱫᱟ, "এখন আসতে হবে না আপনাকে, কালকে সকালে আমার সঙ্গে একটু আসে দেখা করবে।" ᱢᱮᱱᱫᱟ, "ᱴᱷᱤᱠ ᱟᱪᱷᱮ ᱥᱟᱨ, ᱫᱮᱠᱷᱟ ᱠᱚᱨᱵᱚ᱾" ᱥᱚᱠᱟᱞ ᱦᱤᱞᱳᱜ ᱥᱮᱛᱟᱜ 8ᱴᱟ ᱥᱚᱢᱚᱭ ᱡᱚᱠᱷᱚᱱ ᱞᱤᱧ ᱥᱮᱱ ᱮᱱᱟ, ᱪᱟᱞᱟᱜ ᱠᱟᱹᱱᱟᱹᱧ, ᱤᱧ ᱥᱚᱢᱚᱭ ᱤᱧ ᱯᱷᱳᱱ ᱟᱭ ᱠᱟᱱᱟ, ᱵᱚᱲᱚ ᱵᱟᱹᱵᱩᱭ ᱢᱮᱱᱫᱟ, "12ᱴᱟ ᱫᱤᱠᱮ ᱟᱯᱱᱤ ᱫᱮᱠᱷᱟ ᱠᱚᱨᱵᱮᱱ᱾" ᱤᱧ ᱡᱚᱠᱷᱚᱱᱤᱧ ᱩᱰᱩᱠᱚᱜ ᱠᱟᱱᱟ, ᱵᱚᱞᱚᱜ ᱠᱟᱹᱱᱟᱹᱧ, ᱩᱱ ᱥᱚᱢᱚᱭ ᱧᱮᱞᱮ ᱠᱟᱱᱟ ᱚᱠᱚᱭᱴᱟᱜ ᱠᱚᱲᱟᱭ ᱠᱟᱱᱰᱚ ᱠᱟᱜᱼᱟ, ᱩᱱᱠᱤᱱ ᱠᱤᱱ ᱵᱟᱨ ᱦᱚᱲ ᱠᱤᱱ ᱩᱰᱩᱠ ᱮᱱᱟ᱾ ᱩᱰᱩᱠ ᱮᱱ ᱠᱷᱟᱱ ᱫᱚᱧ ᱵᱚᱞᱚᱭᱮᱱᱟ᱾ ᱵᱚᱞᱚ ᱠᱟᱛᱮ ᱟᱫᱚᱭ ᱢᱤᱛᱟᱹᱧ ᱠᱟᱱᱟ যে, "আপনার কি প্রমাণ আছে আপনাদের আদিবাসী এলাকা কাণ্ড করলো?" তো স্যার, ওদের তো খতিয়ান আছে। না, আপনার ওটা খতিয়ান চলবে না, এখন রানিং খতিয়ানটা দেখাইতে হবে। আর সেটা তো না, আমাদের তো আদি থেকে এই আমাদের সান্তালি তো কোনো কাগজপত্র ঠিকঠাক কোনটা রানিং, কোনটা অরানিং, কোনটা কি, সেটা তো জানে না আমাদের আদিবাসী লোক জানেন না, ওটা আমি জানি না। ᱟᱫᱚ ᱵᱮᱥ ᱠᱚᱭᱮᱠᱴᱤ ᱛᱚᱨᱠᱟᱛᱚᱨᱠᱤ ᱦᱩᱭ ᱵᱟᱲᱟᱭᱮᱱᱟ᱾ ᱛᱚᱨᱠᱟᱛᱚᱨᱠᱤ ᱦᱩᱭ ᱵᱟᱲᱟ ᱠᱟᱛᱮ ᱟᱫᱚ ᱢᱮᱱᱫᱟ, "দেখুন, এটা আমাদের হাত না, এটা বেলারোর হাত, জমি জায়গা সম্বন্ধে আমরা জানি না।" ᱟᱫᱚᱧ ᱢᱮᱛᱟᱭ ᱠᱟᱱᱟ, "তাহলে তো আপনি গেলেন কেন ওখানে? ᱵᱮᱞᱟᱨᱳ ᱵᱩᱡᱷᱮᱱᱤ তো।" ᱟᱫᱚ ᱚᱱᱠᱟ ᱵᱮᱥ ᱛᱚᱨᱠᱟᱛᱚᱨᱠᱤ ᱦᱩᱭᱱᱟ᱾ ᱟᱫᱚ ᱢᱮᱱᱫᱟ, "পাঠিয়ে দিয়েছি", ᱚᱱᱠᱟ ᱟᱭᱢᱟ ᱠᱤᱪᱷᱩ ᱠᱟᱛᱷᱟ ᱢᱮᱱ ᱠᱟᱛᱮ ᱟᱫᱚ ᱤᱧ ᱫᱚᱧ ᱢᱮᱛᱟ ᱫᱮᱭᱟ ᱡᱮ, "ᱴᱷᱤᱠ ᱜᱮᱭᱟ, ᱟᱭᱤᱱ ᱨᱮᱭᱟᱜ ᱵᱮᱯᱟᱨ ᱠᱟᱱᱟ, ᱚᱱᱟ ᱫᱚ ᱢᱟᱢ ᱠᱩᱞ ᱠᱟᱫᱟ, ᱴᱷᱤᱠ ᱠᱮᱫᱟᱢ᱾" ᱟᱫᱚ ᱪᱮᱫ ᱮ ᱪᱤᱠᱟ ᱠᱮᱫᱟ ᱚᱱᱟ ᱯᱚᱨᱮ ᱫᱚ, ᱚᱱᱟ ᱡᱚᱢᱤ ᱯᱤᱪᱷᱩ ᱛᱮ ᱚᱠᱚᱭ ᱨᱚᱲ ᱮᱫᱟ, ᱩᱱᱠᱩ ᱠᱚ ᱥᱟᱵᱮᱫ ᱠᱚᱣᱟ᱾ ᱚᱱᱠᱟ ᱠᱚᱨᱛᱮ ᱠᱚᱨᱛᱮ 60 ᱡᱚᱱᱟ ᱠᱚ ᱛᱟᱦᱮᱸ ᱠᱟᱱᱟ, 120 ᱡᱚᱱᱟᱭ ᱵᱷᱚᱨᱟᱣ ᱠᱮᱫ ᱠᱚᱣᱟ ᱡᱟᱦᱮᱨ ᱨᱮ᱾ ᱡᱟᱦᱮᱨ ᱨᱮ ᱵᱷᱚᱨᱟᱣ ᱠᱮᱫ ᱠᱚᱣᱟ, ᱛᱚᱵᱮ ᱱᱩᱠᱩᱣᱟᱜ ᱢᱤᱫᱴᱮᱡ ᱪᱮᱫ ᱛᱟᱦᱮᱸ ᱠᱟᱱᱟ, ᱡᱟᱦᱟᱸ ᱡᱚᱢᱤ ᱨᱮᱱᱟᱜ ᱚᱠᱚᱭ ᱡᱚᱢᱤ ᱫᱟᱛᱟ ᱠᱚ ᱛᱟᱦᱮᱸ ᱠᱟᱱ, ᱡᱚᱢᱤ ᱵᱟᱞᱟ ᱠᱚ ᱛᱟᱦᱮᱸ ᱠᱟᱱ, ᱩᱱᱠᱩᱧ ᱠᱚᱭ ᱠᱮᱫ ᱞᱮᱫ ᱠᱚᱣᱟ ᱠᱟᱜᱚᱡᱽ᱾ ᱩᱱᱠᱩ ᱤᱧ ᱦᱚᱸ ᱵᱟᱝ ᱫᱚᱠᱚ ᱢᱚᱱᱮ ᱟᱹᱫᱤᱧᱟ, ᱵᱟᱝ ᱫᱚ ᱫᱟᱞᱦᱟᱞ ᱠᱟᱱᱟᱭ, ᱵᱟᱝ ᱫᱚ ᱪᱮᱫ ᱠᱟᱱᱟᱭ ᱜᱚᱢᱠᱮ, ᱤᱧ ᱦᱚᱸ ᱠᱟᱜᱚᱡᱽ ᱫᱚ ᱵᱟᱠᱚ ᱮᱢᱟᱫᱤᱧᱟ᱾ ᱵᱟᱠᱚ ᱮᱢᱟᱫᱤᱧ ᱠᱷᱟᱱ ᱜᱮ ᱤᱧ ᱦᱚᱸᱧ ᱢᱮᱱ ᱠᱮᱫᱟ, "ᱢᱟ ᱛᱚᱵᱮ ᱟᱯᱮ ᱯᱮ ᱪᱮᱫ ᱞᱮᱠᱟᱜ ᱠᱟᱱᱟ ᱚᱱᱠᱟᱜ ᱯᱮ᱾" ᱚᱱᱠᱟ ᱠᱚᱨᱛᱮ ᱠᱚᱨᱛᱮ ᱤᱧ ᱥᱟᱶᱛᱮ ᱵᱟᱨ ᱦᱚᱲ ᱠᱤᱱ ᱦᱮᱡ ᱠᱟᱱᱟ, ᱯᱮ ᱦᱚᱲ ᱞᱮ ᱥᱮᱱ ᱮᱱᱟ, ᱮᱱᱦᱚᱸ ᱵᱟᱠᱚ ᱮᱢ ᱞᱮᱱᱟ᱾ ᱟᱫᱚ ᱤᱧ ᱫᱚᱧ ᱢᱮᱱᱟ ᱢᱤᱫᱴᱮᱱ ᱠᱟᱛᱷᱟ ᱫᱚ ᱪᱮᱫ ᱞᱮᱠᱟ ᱠᱟᱱᱟ, ᱟᱵᱚᱣᱟᱜ ᱦᱚᱸ ᱛᱷᱚᱲᱟ ᱜᱟᱱ ᱫᱳᱥ ᱢᱮᱱᱟᱜᱼᱟ ᱱᱚᱰᱮ᱾ ᱦᱚᱭᱛᱳᱧ ᱢᱮᱱᱟ, ᱡᱟᱦᱟᱸᱭ ᱢᱚᱱᱮ ᱨᱮᱫᱚ ᱟᱞᱚᱯᱮ ᱟᱥᱠᱮᱛᱟ, ᱚᱠᱚᱭᱟᱜ ᱛᱩᱲᱤ ᱨᱮ ᱪᱮᱫ ᱵᱚᱸᱜᱟ ᱵᱚᱱ ᱞᱟᱜᱟ ᱠᱚᱣᱟ, ᱚᱱᱟ ᱛᱩᱲᱤ ᱵᱷᱤᱛᱨᱤ ᱨᱮᱜᱮ ᱵᱷᱩᱛ ᱫᱚ ᱛᱷᱚᱲᱟ ᱵᱚᱞᱚᱜᱚᱜ ᱠᱟᱱᱟ᱾ ᱚᱸᱰᱮᱧ ᱧᱮᱞ ᱠᱮᱫᱟ ᱪᱮᱫ ᱪᱤᱠᱟᱹᱭᱮᱱᱟ, ᱯᱚᱨᱮ ᱛᱮᱧ ᱧᱮᱞ ᱮᱫᱟ ᱟᱵᱚᱨᱮᱱ ᱦᱚᱲ ᱫᱟᱞᱦᱟ ᱜᱮ ᱵᱟᱨᱭᱟ ᱢᱮᱱᱟᱜ ᱠᱤᱱᱟ, ᱩᱱᱠᱤᱱ ᱠᱤᱱ ᱢᱮᱱ ᱮᱫᱟ, "ᱵᱟᱝ, ᱚᱱᱟ ᱠᱷᱮᱛ ᱫᱚ ᱱᱩᱭ ᱜᱮᱭ ᱧᱟᱢᱟ᱾" ᱚᱫᱽᱵᱷᱩᱛ ᱠᱟᱱᱰ᱾ ᱟᱫᱚ ᱡᱟᱭᱦᱳᱠ, ᱱᱤᱭᱟᱹ ᱜᱮ ᱢᱤᱫᱴᱮᱡ ᱠᱟᱛᱷᱟᱧ ᱢᱮᱱᱟ ᱤᱧ ᱫᱚ, ᱡᱮ ᱟᱵᱚ ᱱᱤᱛᱚᱜ ᱱᱚᱣᱟ ᱡᱟᱭᱜᱟ ᱨᱮᱵᱚᱱ ᱥᱮᱴᱮᱨ ᱟᱠᱟᱱᱟ, ᱡᱟᱦᱟᱸ ᱠᱚ ᱢᱮᱱ ᱠᱮᱫ, ᱱᱟᱱᱟᱱ ᱫᱤᱠ ᱛᱷᱮᱠᱮ ᱟᱵᱚ ᱠᱚ ᱠᱚᱪᱞᱚᱱ ᱮᱫ ᱵᱚᱱᱟ᱾ ᱪᱮᱫ ᱵᱚᱱ ᱠᱚᱪᱞᱚᱱᱚᱜ ᱠᱟᱱᱟ, ᱪᱮᱫ ᱠᱚ ᱠᱚᱪᱞᱚᱱ ᱵᱚᱱᱟ, ᱧᱮᱞᱟᱵᱚᱱ᱾ ᱰᱟᱠᱛᱟᱨ ᱞᱟᱭᱤᱱ ᱨᱮ ᱪᱟᱞᱟᱜ ᱢᱮ, ᱞᱟᱭᱤᱱᱚᱜ ᱦᱩᱭᱩᱜᱼᱟ ᱡᱮ ᱦᱚᱭᱛᱮ ᱧᱮᱞᱮ ᱢᱮᱭᱟ ᱪᱮ ᱩᱱᱤ ᱟᱹᱫᱤᱵᱟᱹᱥᱤ ᱟᱭᱳ ᱦᱚᱲ ᱠᱟᱱᱟᱭ ᱥᱮ ᱵᱟᱵᱟ ᱦᱚᱲ ᱠᱟᱱᱟᱭ, ᱩᱱᱤ ᱫᱷᱚᱢᱠᱟᱣ ᱦᱚᱪᱚ ᱜᱮᱭᱟ᱾ ᱵᱟᱥ ᱨᱮ ᱫᱮᱡᱚᱜ ᱢᱮ, ᱵᱟᱥ ᱨᱮ ᱱᱚᱜᱼᱚ ᱱᱚᱝᱠᱟ ᱜᱷᱚᱴᱚᱱᱟ ᱢᱮᱱᱟᱜᱼᱟ᱾ ᱟᱠᱚ ᱠᱚᱨᱮᱱ ᱡᱟᱦᱟᱸᱭ ᱠᱚ ᱫᱮᱡ ᱞᱮᱱᱠᱷᱟᱱ ᱜᱚᱜᱚ ᱠᱚ ᱜᱤᱫᱽᱨᱟᱹ ᱡᱩᱫᱤ ᱦᱮᱣ ᱠᱟᱭ ᱠᱷᱟᱡ, ᱩᱱᱤ ᱟᱲᱟᱜ ᱮᱭᱟ ᱥᱤᱴ, ᱢᱟ ᱮᱠᱷᱟᱱᱮ ᱵᱚᱥᱩᱱ᱾ ᱟᱨ ᱟᱵᱚ ᱠᱚᱨᱮᱱ ᱡᱩᱫᱤ ᱠᱚ ᱦᱮᱣ ᱦᱚᱵᱚᱨ ᱠᱚᱜ ᱠᱷᱟᱡ, ᱵᱚᱭᱦᱟ, ᱧᱮᱞᱮᱭᱟᱢ ᱦᱚᱲ ᱟᱭᱳ ᱠᱟᱱᱟᱭ, ᱫᱟᱭᱟ ᱜᱮ, ᱞᱮᱠᱤᱱ ᱪᱮᱫ ᱦᱚᱸ ᱵᱟᱠᱚ ᱟᱲᱟᱜ᱾ ᱟᱫᱚ ᱱᱚᱜᱼᱚ ᱱᱚᱝᱠᱟᱱ ᱟᱭᱢᱟ ᱨᱚᱠᱚᱢ ᱜᱷᱚᱴᱚᱱᱟ ᱟᱵᱚ ᱪᱮᱛᱟᱱ ᱨᱮ ᱱᱚᱝᱠᱟᱱ ᱟᱱᱟᱴ ᱛᱤᱸᱜᱩ ᱟᱠᱟᱱᱟ᱾ ᱤᱧ ᱫᱚ ᱱᱤᱭᱟᱹ ᱢᱤᱫᱴᱮᱡ ᱠᱟᱛᱷᱟᱧ ᱢᱮᱱᱟ ᱱᱚᱣᱟ ᱥᱴᱮᱡ ᱠᱷᱚᱱ, ᱡᱮ ᱡᱟᱦᱟᱸ ᱛᱤᱦᱤᱧ ᱦᱚᱲ ᱦᱚᱯᱚᱱ ᱟᱵᱚ ᱵᱚᱱ, ᱟᱯᱮ ᱯᱮ ᱞᱟᱲᱟᱣ ᱟᱠᱟᱱ ᱛᱟᱵᱚᱱ, ᱥᱟᱨᱵᱷᱤᱥ ᱨᱮ ᱢᱮᱱᱟᱜ ᱯᱮ, ᱟᱯᱮ ᱦᱚᱸ ᱢᱟ ᱜᱚᱲᱚ ᱟᱞᱮ ᱯᱮ᱾ ᱟᱨ ᱟᱵᱚ ᱠᱚ ᱡᱟᱦᱟᱸ ᱵᱚᱱ ᱦᱟᱲᱟᱢ ᱟᱠᱟᱱ, ᱟᱵᱚ ᱠᱚᱦᱚᱸ ᱵᱚᱭᱦᱟ, ᱱᱤᱛᱚᱜ ᱟᱵᱚᱣᱟᱜ ᱫᱚ ᱦᱟᱱᱟ ᱱᱚᱣᱟ ᱥᱚᱢᱚᱭ ᱵᱟᱝ ᱠᱟᱛᱮ ᱱᱩᱠᱩ ᱜᱤᱫᱽᱨᱟᱹ ᱠᱚ ᱟᱹᱭᱩᱨ ᱢᱤᱫ ᱠᱟᱛᱮ ᱡᱟᱦᱟᱸ ᱞᱮᱠᱟᱛᱮ ᱤᱱᱟᱹ ᱠᱚ ᱢᱮᱱᱟ ᱥᱤᱫᱟᱹ ᱟᱨ ᱠᱟᱹᱱᱦᱩ ᱡᱟᱦᱟᱸ ᱡᱮ ᱢᱤᱫᱴᱮᱡ ᱦᱩᱞ ᱠᱤᱱ ᱵᱮᱱᱟᱣ ᱞᱮᱱ, ᱚᱱᱠᱟ ᱢᱤᱫᱴᱮᱡ ᱦᱚᱨ ᱰᱟᱦᱟᱨ ᱵᱚᱱ ᱩᱫᱩᱜ ᱠᱚ ᱠᱷᱟᱡ, ᱱᱩᱠᱩ ᱜᱤᱫᱽᱨᱟᱹ ᱫᱚ ᱱᱤᱛᱚᱜ ᱢᱟ ᱟᱵᱚ ᱢᱟᱵᱚᱱ ᱦᱟᱲᱟᱢᱚᱜ ᱠᱟᱱ, ᱱᱩᱠᱩ ᱜᱤᱫᱽᱨᱟᱹ ᱫᱚ ᱠᱳᱱᱳ ᱵᱟᱧᱪᱟᱣ ᱨᱮᱭᱟᱜ ᱚᱥᱛᱤᱛᱛᱚ ᱟᱨ ᱵᱟᱹᱱᱩᱜ ᱛᱟᱠᱚᱣᱟ᱾ ᱱᱤᱭᱟᱹ ᱠᱚᱭᱮᱠᱴᱤ ᱠᱟᱛᱷᱟ ᱢᱮᱱ ᱠᱟᱛᱮ ᱜᱮ ᱢᱟ ᱥᱟᱱᱟᱢ ᱠᱚᱜᱮ ᱜᱚᱜᱚ ᱟᱨ ᱵᱚᱭᱦᱟ ᱠᱚ ᱟᱨ ᱢᱟᱹᱱᱢᱤ ᱛᱤᱨᱮ ᱫᱩᱲᱩᱵ ᱠᱟᱱ ᱥᱟᱱᱟᱢ ᱠᱚᱜᱮ ᱡᱚᱦᱟᱨ ᱢᱮᱱ ᱠᱟᱛᱮ ᱜᱮ ᱱᱚᱰᱮ ᱜᱮ ᱤᱧᱟᱹᱜ ᱨᱚᱲ ᱫᱚᱧ ᱛᱷᱤᱨ ᱠᱟᱜ ᱠᱟᱱᱟ᱾ ᱡᱚᱦᱟᱨ᱾